ᱴᱩᱠᱩᱥ ᱫᱚ ᱵᱟᱹᱧ ᱧᱮᱞ ᱟᱠᱟᱫᱟ᱾ ᱴᱟᱴᱠᱟ ᱜᱮᱞᱮ ᱧᱟᱯᱟᱢ ᱮᱱᱟ ᱵᱤᱱ ᱜᱤᱨᱟᱹ ᱯᱮᱲᱟ ᱞᱮᱠᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱢᱚᱴᱟᱢᱩᱴᱤ ᱱᱟᱯᱟᱭ ᱨᱮᱜᱮ ᱢᱮᱱᱟᱜ ᱞᱮᱭᱟ ᱱᱟᱦᱟᱜ᱾ ᱟᱨ ᱱᱤᱛᱚᱝ ᱛᱮᱦᱮᱧ ᱫᱚ ᱱᱟᱦᱟᱜ ᱛᱟᱵᱚ ᱪᱩᱞᱦᱟᱹ ᱵᱩᱴᱟᱹ ᱥᱮᱫ ᱠᱷᱚᱱ ᱱᱟᱦᱟᱜ ᱤᱧ ᱥᱟᱹᱜᱩᱱ ᱫᱟᱨᱟᱢᱮᱫ ᱯᱮᱭᱟ᱾ ᱟᱨ ᱦᱟᱹᱠᱩᱧ ᱯᱷᱨᱟᱭᱮᱫ ᱠᱚᱣᱟ, ᱦᱚᱞᱟ ᱦᱟᱴ ᱠᱷᱚᱱ ᱞᱮ ᱟᱹᱜᱩ ᱛᱚᱨᱟ ᱟᱠᱟᱫ ᱠᱚᱣᱟ᱾ ᱟᱨ ᱦᱚᱞᱟ ᱢᱟ ᱥᱳᱢᱵᱟᱨ ᱛᱟᱦᱮᱸ ᱠᱟᱱᱟ, ᱚᱱᱟᱛᱮ ᱦᱚᱞᱟ ᱢᱟ ᱡᱚᱢ ᱠᱚ ᱵᱟᱭ ᱜᱟᱱᱚᱜ ᱛᱮ ᱱᱟᱦᱟᱜ ᱚᱱᱠᱟ ᱜᱮᱞᱮ ᱫᱚᱦᱚ ᱞᱮᱫ ᱠᱚᱣᱟ᱾ ᱛᱮᱦᱮᱧ ᱱᱟᱦᱟᱜ ᱯᱷᱨᱟᱭ ᱵᱟᱲᱟ ᱦᱩᱭᱩᱜ ᱠᱟᱱᱟ᱾ ᱟᱨ ᱱᱚᱛᱮ ᱨᱮ ᱵᱟᱹᱵᱩ ᱛᱟᱹᱠᱤᱱ ᱫᱚ ᱪᱟ ᱠᱤᱱ ᱧᱩᱧᱩ ᱠᱟᱱᱟ ᱡᱷᱤ ᱥᱟᱞᱟᱜ, ᱟᱨ ᱵᱤᱥᱠᱩᱴ ᱠᱚ ᱡᱚᱵᱮ ᱡᱚᱵᱮ᱾ ᱢᱟᱲᱟᱝ ᱤᱧ ᱯᱷᱨᱟᱭᱮᱫᱼᱟ ᱛᱟᱵᱚ, ᱟᱨ ᱵᱚᱦᱚᱜ ᱫᱚ ᱵᱮᱥ ᱞᱮᱠᱟ ᱵᱟᱭ ᱤᱥᱤᱱ ᱞᱮᱱᱠᱷᱟᱱ ᱛᱟᱡᱟ ᱵᱟᱭ ᱵᱩᱡᱷᱟᱹᱜᱼᱟ᱾ ᱚᱱᱟᱛᱮ ᱢᱟᱲᱟᱝ ᱨᱮᱢᱟ ᱰᱷᱮᱨ ᱥᱩᱱᱩᱢ ᱵᱚ ᱮᱢ ᱠᱟᱜᱼᱟ, ᱚᱱᱟᱛᱮ ᱰᱷᱮᱨ ᱥᱩᱱᱩᱢ ᱨᱮ ᱢᱟᱲᱟᱝ ᱵᱚᱦᱚᱜ ᱤᱧ ᱯᱷᱨᱟᱭᱮᱫ ᱠᱚᱣᱟ᱾ ᱛᱟᱨᱯᱚᱨᱮ ᱱᱟᱦᱟᱜ ᱱᱩᱠᱩ ᱠᱩᱴᱤ ᱠᱚ ᱢᱮᱱᱟᱜ ᱠᱚᱣᱟ ᱛᱤᱱ ᱪᱟᱨ ᱯᱟᱸᱪᱴᱤ ᱠᱚ ᱱᱟᱦᱟᱜ ᱯᱷᱨᱟᱭ ᱦᱩᱭᱩᱜᱼᱟ᱾ ᱟᱨ ᱱᱩᱠᱤᱱ ᱛᱟᱨᱟ ᱛᱟᱵᱚ ᱥᱤᱢ ᱫᱚ ᱱᱤᱱᱟᱹᱜ ᱞᱟᱹᱴᱩ ᱜᱚᱫ ᱱᱟᱹᱠᱤᱱ, ᱟᱨ ᱯᱷᱮᱵᱟᱨᱟᱭᱤᱴ ᱯᱷᱩᱰ ᱫᱚ ᱛᱟᱹᱠᱤᱱ ᱦᱩᱭᱩᱜ ᱠᱟᱱᱟ ᱟᱲᱟᱜ ᱜᱮ᱾ ᱟᱲᱟᱜ ᱜᱮ ᱥᱚᱠᱛᱚ ᱠᱤᱱ ᱡᱚᱢᱟ, ᱪᱟᱣᱞᱮ ᱦᱩᱲᱩ ᱠᱚᱫᱚ ᱩᱱᱟᱹᱜ ᱵᱟᱹᱠᱤᱱ ᱡᱚᱢᱟ᱾ ᱚᱱᱮ ᱚᱱᱠᱟ ᱥᱤᱢ ᱫᱚ ᱡᱚᱢᱟᱜ ᱪᱮᱛᱟᱱ ᱨᱮᱠᱚ ᱛᱤᱸᱜᱩ ᱠᱚᱜ ᱨᱮᱦᱚᱸ ᱠᱚ ᱯᱟᱥᱠᱟᱭᱟ, ᱚᱱᱟ ᱫᱚ ᱛᱟᱠᱚ ᱫᱷᱚᱨᱚᱢ ᱠᱟᱱᱟ ᱯᱟᱞᱮᱫ, ᱯᱟᱥᱠᱟ ᱫᱷᱚᱨᱚᱢ᱾ ᱟᱨ ᱱᱚᱛᱮ ᱨᱮ ᱦᱟᱲᱟᱢᱵᱟ ᱟᱡ ᱛᱮᱜᱮ ᱧᱩᱭᱮᱫᱼᱟᱭ ᱪᱟ, ᱵᱤᱥᱠᱩᱴ ᱠᱚᱫᱚ ᱡᱚᱢ ᱦᱩᱭ ᱠᱮᱜᱼᱟ, ᱱᱤᱛᱚᱜ ᱫᱚ ᱪᱟᱭ ᱧᱩᱭᱮᱫᱼᱟ᱾ ᱦᱮᱸ, ᱢᱤᱫ ᱠᱚᱯ ᱩᱛᱟᱹᱨ, ᱚᱱᱟ ᱦᱚᱸ ᱢᱟᱨᱟᱝ ᱠᱚᱡ, 1 ᱞᱤᱴᱟᱨ ᱜᱟᱱ᱾ ᱟᱨ ᱛᱮᱦᱮᱧ ᱫᱚ ᱴᱷᱤᱠ ᱴᱷᱟᱠ ᱫᱷᱟᱨᱟ ᱜᱮᱭᱟ᱾ ᱟᱨ ᱱᱚᱛᱮ ᱨᱮ ᱛᱟᱞᱮ ᱵᱩᱰᱤ ᱛᱟᱞᱮ ᱡᱚᱢᱮᱜᱼᱟ᱾ ᱪᱮᱫ ᱛᱟᱞᱟᱝ ᱮᱢ ᱡᱚᱢᱮᱜᱼᱟ? ᱠᱷᱟᱹᱡᱟᱹᱲᱤ᱾ ᱟᱨ ᱪᱮᱫ ᱮᱢ ᱢᱮᱥᱟ ᱟᱠᱟᱫᱼᱟ? ᱟᱹᱞᱩ ᱪᱚᱯ᱾ ᱟᱨ? ᱥᱤᱸᱜᱟᱲᱟ᱾ ᱥᱤᱸᱜᱟᱲᱟ᱾ ᱦᱳᱭ᱾ ᱤᱱᱟᱹᱜ ᱜᱮ? ᱤᱱᱟᱹᱜ ᱜᱮ᱾ ᱟᱭᱴᱚᱢ? ᱟᱭᱴᱚᱢ᱾ ᱜᱚᱡ ᱵᱟᱵᱟ ᱛᱚ ᱟᱵᱚ ᱵᱟᱹᱱᱩᱜ ᱮᱭᱟ ᱱᱟᱦᱟᱜ, ᱢᱟᱱᱮ ᱚᱠᱟ ᱥᱮᱫ ᱪᱚᱭ ᱥᱮᱱ ᱟᱠᱟᱱᱟ᱾ ᱟᱨ ᱢᱤᱫᱴᱟᱝ ᱠᱚᱞ ᱮ ᱧᱟᱢ ᱟᱠᱟᱫᱼᱟ ᱛᱟᱦᱮᱱ, ᱥᱯᱳᱨᱴ ᱯᱨᱳᱜᱨᱟᱢ ᱢᱚᱰᱮᱞ ᱥᱠᱩᱞ ᱞᱳᱦᱟᱥᱤᱲᱟ ᱨᱮᱭᱟᱜ, ᱛᱚ ᱚᱱᱟ ᱠᱚᱜᱮ ᱯᱟᱞᱮᱱ ᱢᱟᱫ ᱠᱚᱠᱚ ᱵᱷᱟᱹᱨᱤ ᱵᱟᱲᱟᱭᱮᱫᱼᱟ ᱠᱩᱞᱦᱤ ᱥᱮᱫ ᱨᱮ᱾ ᱤᱧ ᱫᱚ ᱵᱟᱹᱧ ᱪᱟᱞᱟᱣ ᱟᱠᱟᱱᱟ ᱟᱨ ᱩᱛᱩ ᱛᱤᱧ ᱨᱚᱸᱜᱚᱜᱼᱟ, ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ, ᱪᱮᱫ ᱠᱚ ᱱᱟᱦᱟᱜ ᱪᱮᱠᱟ ᱦᱩᱭᱩᱜ ᱠᱟᱱᱟ᱾ ᱯᱩᱨᱟᱹ ᱛᱟᱡᱟ ᱜᱮ ᱧᱮᱞᱚᱜ ᱠᱟᱱᱟ ᱛᱟᱵᱚ᱾ ᱯᱷᱮᱨᱮᱥ᱾ ᱟᱨ ᱥᱟᱦᱟᱱ ᱥᱮᱸᱜᱮᱞ, ᱢᱟᱱᱮ ᱥᱟᱦᱟᱱ ᱪᱩᱞᱦᱟᱹ ᱨᱮ ᱤᱥᱤᱱ ᱞᱮᱠᱷᱟᱱ ᱛᱟᱵᱚ ᱡᱟᱦᱟᱱ ᱩᱛᱩ ᱜᱮ ᱠᱟᱹᱡ ᱟᱭᱴᱚᱢ ᱫᱷᱟᱨᱟ ᱟᱨ ᱠᱟᱹᱡ ᱵᱷᱮᱜᱟᱨ ᱴᱮᱥᱴ ᱦᱤᱡᱩᱜᱼᱟ᱾ ᱟᱨ ᱜᱮᱥ ᱠᱚᱨᱮ ᱵᱷᱮᱜᱟᱨ ᱴᱮᱥᱴ ᱟᱨ ᱪᱩᱞᱦᱟᱹ ᱠᱚᱨᱮ ᱵᱷᱮᱜᱟᱨ ᱴᱮᱥᱴ᱾ ᱟᱨ ᱪᱩᱞᱦᱟᱹ ᱛᱟᱞᱮ ᱱᱚᱜᱼᱚᱭ ᱱᱚᱝᱠᱟ ᱨᱟᱹᱯᱩᱫ ᱪᱟᱵᱟ ᱟᱠᱟᱱᱟ ᱛᱟᱵᱚ, ᱫᱤᱱ ᱞᱮ ᱡᱩᱛᱨᱟᱭᱮᱫ ᱨᱮᱦᱚᱸ ᱚᱱᱮ ᱚᱱᱠᱟ ᱦᱚᱪᱚᱭᱟᱞᱮ᱾ ᱰᱷᱮᱨ ᱰᱷᱮᱨ ᱪᱟᱣᱞᱮ ᱞᱮ ᱠᱷᱟᱸᱡᱚᱭᱮᱫ ᱫᱚ ᱰᱮᱠᱪᱤ ᱨᱮ, ᱚᱱᱟᱛᱮ ᱦᱟᱢᱟᱞ ᱛᱮ ᱨᱟᱹᱯᱩᱫᱚᱜ ᱠᱟᱱᱟ ᱛᱟᱞᱮ ᱪᱩᱞᱦᱟᱹ᱾ ᱠᱚ ᱦᱩᱭᱱᱟ ᱛᱟᱵᱚ᱾ ᱟᱨ ᱱᱤᱛᱚᱝ ᱫᱚ ᱫᱟᱠᱟ ᱵᱚ ᱡᱚᱢᱟ᱾ ᱟᱨ ᱛᱮᱦᱮᱧ ᱪᱮᱫ ᱟᱭᱴᱮᱢ ᱠᱚ ᱱᱟᱜ ᱦᱩᱭ ᱟᱠᱟᱱᱟ, ᱦᱟᱯᱮ ᱞᱩ ᱴᱷᱤᱠ ᱞᱮᱜᱮ᱾ ᱟᱨ ᱟᱭᱳ ᱛᱟᱹᱠᱤᱱ ᱫᱚ ᱱᱤᱛᱚᱜ ᱢᱮᱨᱚᱢ ᱠᱤᱱ ᱨᱟᱲᱟ ᱠᱚ ᱞᱟᱹᱜᱤᱫ ᱤᱭᱩᱱᱤᱯᱷᱚᱨᱢ ᱠᱚᱠᱤᱱ ᱞᱟᱜᱟᱣ ᱴᱷᱤᱠ ᱠᱮᱜᱼᱟ᱾ ᱟᱢ ᱫᱚ ᱨᱮᱰᱤ ᱮᱱᱟᱢ ᱥᱮ ᱵᱟᱝ? ᱮ, ᱥᱩᱱᱩᱢ ᱚᱡᱚᱜ ᱟᱛᱮ ᱪᱟᱞᱟᱜ ᱢᱮ, ᱜᱟᱹᱲᱤ ᱠᱚᱠᱚ ᱨᱟᱹᱵᱩᱲ ᱢᱮᱭᱟ᱾ ᱞᱩ ᱟᱹᱜᱩ ᱠᱮᱜ ᱟᱹᱧ ᱛᱟᱵᱚ, ᱟᱭᱴᱮᱢ ᱠᱚ ᱪᱮᱫ ᱦᱩᱭ ᱟᱠᱟᱱᱟ ᱱᱟᱜ ᱤᱧ ᱫᱮᱠᱷᱟᱣ ᱟᱯᱮᱭᱟ᱾ ᱟᱨ ᱵᱟᱹᱵᱩ ᱫᱚ ᱟᱭᱤᱥᱠᱨᱤᱢ ᱮ ᱡᱚᱢᱮᱜᱼᱟ᱾ ᱭᱟᱢᱤ ᱢᱮᱛᱟ ᱠᱚᱢᱮ, ᱭᱟᱢᱤ᱾ ᱟᱨ ᱱᱚᱜᱼᱚᱭ ᱱᱟᱜ ᱛᱟᱵᱚ ᱵᱟᱥᱠᱮ, ᱞᱚᱞᱚ ᱢᱟᱹᱰᱤ ᱫᱟᱠᱟ, ᱟᱨ ᱱᱚᱜᱼᱚᱭ ᱢᱩᱡ ᱟᱲᱟᱜ ᱟᱨ ᱵᱮᱸᱜᱟᱲ ᱵᱤᱞᱟᱹᱛᱤ, ᱟᱨ ᱱᱚᱜᱼᱚᱭ ᱱᱟᱜ ᱦᱟᱹᱠᱩ ᱯᱷᱨᱟᱭ, ᱟᱨ ᱵᱮᱸᱜᱟᱲ ᱟᱨ ᱢᱩᱡ ᱟᱲᱟᱜ ᱨᱮᱫᱚ ᱱᱟᱜ ᱠᱟᱹᱡ, ᱚᱠᱟᱭᱮᱱᱟ ᱵᱟ ᱢᱟᱹᱨᱤᱪ ᱫᱚ? ᱱᱚᱣᱟ ᱱᱟᱜ ᱵᱚ ᱢᱮᱥᱟ ᱧᱚᱜᱟᱜᱼᱟ, ᱟᱨ ᱱᱚᱣᱟ ᱨᱟᱹᱥᱩᱱ, ᱵᱟᱠᱷᱟᱱ ᱵᱟᱭ ᱛᱟᱡᱟᱜᱼᱟ᱾ ᱛᱤᱱᱟᱹᱜ ᱟᱭᱴᱮᱢ ᱧᱮᱞᱚᱜ ᱠᱟᱱᱟ ᱛᱟᱵᱚ ᱢᱩᱡ ᱟᱲᱟᱜ᱾ ᱟᱨ ᱱᱤᱛᱚᱝ ᱫᱚ ᱛᱟᱵᱚ ᱨᱟᱭᱨᱚᱝᱯᱩᱨ ᱞᱮ ᱦᱮᱡ ᱟᱠᱟᱱᱟ᱾ ᱮᱱᱟᱝ ᱦᱤᱡᱩᱜ ᱡᱚᱦᱚᱜ ᱢᱟ ᱵᱟᱹᱧ ᱞᱟᱹᱭ ᱫᱟᱲᱮᱭᱟᱫ ᱯᱮᱭᱟ, ᱛᱚ ᱯᱷᱟᱭᱱᱟᱞᱤ ᱱᱟᱦᱟᱜ ᱥᱮᱴᱮᱨ ᱩᱛᱟᱹᱨ ᱟᱠᱟᱱᱟᱞᱮ ᱨᱟᱭᱨᱚᱝᱯᱩᱨ᱾ ᱟᱨ ᱚᱱᱠᱟ ᱫᱚ ᱟᱹᱰᱤ ᱜᱟᱱ ᱢᱟᱫ ᱠᱚᱞᱮ ᱞᱳᱰ ᱟᱠᱟᱜᱼᱟ, ᱢᱮᱬᱦᱮᱫ ᱨᱮᱭᱟᱜ ᱢᱟᱞ ᱜᱚ᱾ ᱢᱟᱫ ᱮᱢ ᱢᱤᱛᱟᱹᱧ ᱠᱟᱱᱟ, ᱚᱱᱟᱛᱮ ᱢᱟᱫ ᱮᱢ ᱢᱮ᱾ ᱟᱨ ᱛᱮᱦᱮᱧ ᱫᱚ ᱛᱟᱵᱚ ᱵᱩᱨᱩ ᱠᱚᱪᱟ ᱢᱟᱹᱞᱤ ᱵᱟᱦᱟ ᱛᱮᱞᱮ ᱦᱮᱡ ᱟᱠᱟᱱᱟ᱾ ᱟᱨ ᱪᱮᱫ ᱠᱚ ᱱᱟᱦᱟᱜ ᱞᱮ ᱦᱟᱛᱟᱣᱮᱜᱼᱟ, ᱟᱨ ᱢᱟᱨᱟᱝ ᱫᱷᱟᱨᱟ ᱡᱤᱱᱤᱥ ᱠᱚᱜᱮ ᱱᱟᱦᱟᱜ ᱞᱮ ᱤᱫᱤᱭᱟ, ᱚᱱᱟᱛᱮ ᱠᱟᱨ ᱨᱮ ᱵᱟᱭ ᱥᱟᱦᱚᱵᱼᱟ᱾ ᱚᱱᱟᱛᱮ ᱱᱚᱣᱟ ᱵᱩᱨᱩ ᱠᱚᱪᱟ ᱢᱟᱹᱞᱤ ᱵᱟᱦᱟ ᱫᱚ ᱠᱟᱹᱡ ᱦᱮᱵᱤ ᱫᱷᱟᱨᱟ ᱜᱮᱭᱟ ᱥᱮ, ᱚᱱᱟᱛᱮ ᱦᱮᱡ ᱟᱠᱟᱱᱟᱞᱮ ᱱᱚᱣᱟ ᱛᱮ ᱱᱟᱦᱟᱜ᱾ ᱟᱨ ᱵᱷᱟᱹᱨᱤ ᱟᱠᱟᱜᱼᱟ ᱞᱮ, ᱟᱫᱷᱟ ᱫᱚᱞᱮ ᱠᱤᱨᱤᱧ ᱠᱮᱜᱼᱟ ᱟᱨ ᱟᱫᱷᱟ ᱱᱟᱦᱟᱜ ᱢᱮᱱᱟᱜᱼᱟ᱾ ᱟᱨ ᱵᱟᱹᱵᱩ ᱫᱚ ᱡᱟᱹᱯᱤᱫ ᱠᱮᱜᱼᱟᱭ ᱛᱟᱵᱚᱱ, ᱧᱮᱞ ᱯᱮ ᱛᱤᱱᱟᱹᱜ᱾ ᱛᱚ ᱠᱤᱨᱤᱧ ᱟᱛᱮ ᱱᱚᱜᱼᱚᱭ ᱱᱟᱦᱟᱜ ᱜᱟᱹᱰᱤ ᱨᱮ ᱵᱷᱟᱹᱨᱤ ᱴᱷᱤᱠ ᱟᱠᱟᱱᱟ᱾ ᱟᱨ ᱱᱤᱛᱚᱝ ᱫᱚ ᱪᱟᱞᱟᱣ ᱦᱩᱭᱩᱜ ᱠᱟᱱᱟ ᱵᱟᱡᱟᱨ ᱥᱮᱫ᱾ ᱱᱚᱣᱟ ᱫᱚ ᱴᱷᱟᱹᱠᱩᱨᱟᱱᱤ ᱵᱮᱲᱟ ᱥᱮᱫ ᱞᱮ ᱦᱮᱡ ᱞᱮᱱᱟ ᱛᱟᱦᱮᱱᱚᱜ᱾ ᱟᱨ ᱨᱮᱭᱟᱲ ᱜᱮ ᱵᱩᱡᱷᱟᱹᱜ ᱠᱟᱱᱟ ᱛᱟᱵᱚ, ᱯᱩᱨᱟᱹ ᱨᱤᱢᱤᱞ ᱟᱠᱟᱫ ᱜᱮᱭᱟᱭ ᱛᱮᱦᱮᱧ ᱦᱚᱸ᱾ ᱟᱨ ᱪᱮᱫ ᱠᱚ ᱱᱟᱦᱟᱜ ᱠᱤᱨᱤᱧ ᱦᱩᱭᱩᱜ ᱠᱟᱱᱟ, ᱫᱮᱠᱷᱟᱣ ᱟᱯᱮᱭᱟᱞᱮ ᱱᱟᱦᱟᱜ, ᱵᱟᱪᱮ ᱜᱚ? ᱦᱳᱭ᱾ ᱱᱚᱰᱮ ᱟᱹᱰᱤ ᱡᱳᱨ ᱜᱟᱨᱩᱱᱰᱤ ᱟᱲᱟᱜ ᱟᱠᱟᱱᱟ, ᱛᱚ ᱰᱟᱹᱝᱨᱤ ᱡᱤᱞ ᱠᱚᱠᱚ ᱜᱤᱰᱤ ᱟᱠᱟᱫᱼᱟ, ᱪᱮᱫ ᱮᱠᱮᱱ ᱯᱟᱴᱷᱟᱲ ᱢᱮᱱᱟᱜ ᱠᱚᱫᱚ ᱱᱤᱛᱚᱜ᱾ ᱯᱩᱨᱟᱹ ᱟᱲᱟᱜ ᱟᱠᱟᱱᱟ, ᱪᱟᱛᱚᱢ ᱟᱲᱟᱜ ᱠᱚ, ᱜᱟᱨᱩᱱᱰᱤ ᱟᱲᱟᱜ ᱠᱚ ᱟᱨ ᱠᱷᱚᱲᱚᱢ ᱟᱲᱟᱜ ᱠᱚ᱾ ᱛᱚ ᱛᱟᱵᱚ ᱜᱚᱞᱚᱭ ᱥᱮᱫ ᱨᱮ ᱢᱮᱱᱟᱜ ᱞᱮᱭᱟ ᱟᱨ ᱱᱚᱰᱮ ᱠᱷᱚᱱ ᱫᱚ ᱱᱟᱦᱟᱜ ᱟᱡᱵᱮᱥᱴᱚᱨ ᱞᱮ ᱤᱫᱤ ᱞᱟᱹᱜᱤᱫ᱾ ᱟᱨ ᱵᱟᱨᱭᱟ ᱨᱩᱢ ᱛᱟᱵᱚ ᱵᱟᱭ ᱟᱡᱵᱮᱥᱴᱚᱨ ᱟᱠᱟᱱᱟ, ᱠᱷᱟᱯᱨᱟ ᱜᱮ ᱞᱟᱜᱟᱣ ᱟᱠᱟᱱᱟ, ᱢᱟᱱᱮ ᱴᱟᱭᱤᱞ ᱞᱟᱜᱟᱣ᱾ ᱞᱟᱜᱟᱣ ᱟᱠᱟᱱᱟ, ᱦᱟᱥᱟ ᱨᱮᱭᱟᱜ ᱴᱟᱭᱤᱞ ᱞᱟᱜᱟᱣ ᱟᱠᱟᱱᱟ᱾ ᱟᱨ ᱯᱩᱨᱟᱹ ᱯᱟᱛᱞᱟ ᱪᱟᱵᱟ ᱟᱠᱟᱱᱟ᱾ ᱡᱟᱹᱥᱛᱤ ᱫᱤᱱ, ᱢᱟᱱᱮ, 2-3 ᱫᱤᱱ ᱜᱟᱱᱮ ᱡᱟᱹᱯᱩᱫ ᱞᱮᱠᱷᱟᱱ ᱚᱱᱟ ᱡᱟᱨᱠᱟᱜ ᱛᱮ ᱴᱤᱯ ᱴᱤᱯ ᱫᱟᱜ ᱧᱩᱨᱩᱜ ᱠᱟᱱᱟ᱾ ᱟᱨ ᱦᱚᱭ ᱟᱛᱮᱱ ᱫᱟᱜ ᱞᱮᱠᱷᱟᱱ ᱦᱚᱸ ᱫᱷᱩᱲᱤ ᱠᱚ ᱵᱚᱞᱚᱱ ᱠᱟᱱᱟ᱾ ᱚᱱᱟ ᱠᱷᱟᱹᱛᱤᱨ ᱛᱮ ᱱᱤᱭᱟᱹ ᱫᱷᱟᱣ ᱫᱚ ᱵᱚᱫᱚᱞ ᱟᱹᱞᱤᱧ ᱵᱷᱟᱹᱵᱤᱭᱮᱫᱼᱟ ᱞᱤᱧ᱾ ᱚᱱᱟᱛᱮ ᱯᱩᱭᱥᱟᱹ ᱠᱚ ᱠᱤᱪᱷᱤ ᱢᱮᱱᱟᱜ ᱨᱮ ᱤᱫᱤ ᱠᱟᱜ ᱦᱩᱭᱩᱜ ᱠᱟᱱᱟ᱾ ᱟᱨ ᱯᱩᱭᱥᱟᱹ ᱡᱤᱱᱤᱥ ᱛᱟᱵᱚ ᱵᱟᱭ ᱛᱟᱦᱮᱱᱟ, ᱚᱱᱟᱛᱮ ᱱᱟᱦᱟᱜ ᱵᱟᱹᱞᱤᱧ ᱵᱚᱫᱚᱞ ᱜᱚᱫ ᱨᱮᱦᱚᱸ ᱱᱟᱦᱟᱜ ᱚᱱᱟ ᱠᱤᱨᱤᱧ ᱠᱟᱜ ᱠᱟᱱᱟᱞᱤᱧ, ᱵᱟᱹᱭ ᱵᱟᱹᱭ ᱛᱮ ᱠᱤᱨᱤᱧᱟᱞᱤᱧ᱾ ᱟᱨ ᱠᱤᱨᱤᱧ ᱦᱩᱭ ᱞᱮᱠᱷᱟᱱ ᱫᱚ, ᱯᱩᱭᱥᱟᱹ ᱠᱚ ᱦᱩᱭ ᱵᱟᱲᱟ ᱞᱮᱱᱠᱷᱟᱱ ᱛᱟᱭᱚᱢ ᱫᱚ ᱨᱟᱠᱟᱵᱟᱵᱚᱱ ᱱᱟᱦᱟᱜ ᱟᱡᱵᱮᱥᱴᱟᱨ᱾ ᱛᱚ ᱵᱟᱹᱵᱩ ᱟᱡ ᱵᱟᱵᱟ ᱱᱟᱦᱟᱜ ᱧᱮᱧᱮᱞ ᱪᱟᱞᱟᱣ ᱟᱠᱟᱱᱟ, ᱦᱟᱱᱛᱮ ᱟᱬᱜᱚ ᱟᱠᱟᱱᱟᱭ᱾ ᱟᱨ ᱵᱟᱹᱵᱩᱭ ᱡᱟᱹᱯᱤᱫ ᱟᱠᱟᱫ, ᱚᱱᱟ ᱠᱷᱟᱹᱛᱤᱨ ᱱᱟᱦᱟᱜ ᱟᱹᱞᱤᱧ ᱫᱚ ᱱᱟᱦᱟᱜ ᱵᱟᱹᱞᱤᱧ ᱟᱬᱜᱚᱱ ᱠᱟᱱᱟ᱾ ᱟᱨ ᱡᱩᱫᱤ ᱱᱟᱦᱟᱜ ᱯᱚᱴᱟᱯᱩᱴᱤ ᱴᱷᱤᱠ ᱜᱮᱭᱟ ᱫᱟᱢ ᱠᱚ, ᱮᱱᱠᱷᱟᱱ ᱫᱚ ᱱᱟᱦᱟᱜ ᱟᱬᱜᱚ ᱟᱛᱮ ᱱᱟᱦᱟᱜ ᱠᱤᱨᱤᱧ ᱦᱩᱭᱩᱜᱼᱟ᱾ ᱦᱟᱹᱱᱤ ᱛᱟᱵᱚ ᱵᱟᱹᱵᱩ ᱟᱡ ᱵᱟᱵᱟ ᱱᱟᱦᱟᱜ ᱠᱩᱞᱤ ᱪᱟᱞᱟᱣ ᱟᱠᱟᱱᱟᱭ᱾ ᱟᱨ ᱱᱚᱜᱼᱚᱭ ᱱᱚᱝᱠᱟ ᱫᱚᱦᱚ ᱟᱠᱟᱫ ᱠᱚ ᱟᱡᱵᱮᱥᱴᱟᱨ ᱠᱚ᱾ ᱱᱚᱣᱟ ᱫᱚ ᱱᱟᱦᱟᱜ ᱪᱮᱫ ᱠᱚ ᱢᱮᱱᱟ, ᱥᱢᱚᱥᱟᱱ, ᱚᱱᱟ ᱤᱭᱟᱹ, ᱢᱟᱲᱜᱷᱟᱴᱤ, ᱨᱟᱭᱨᱚᱝᱯᱩᱨ ᱨᱮᱭᱟᱜ ᱡᱟᱦᱟᱸ ᱢᱟᱲᱜᱷᱟᱴᱤ ᱢᱮᱱᱟᱜᱼᱟ ᱛᱟᱵᱚ, ᱡᱟᱦᱟᱸ ᱠᱚᱨᱮ ᱠᱚ ᱛᱚᱯᱟ ᱢᱟ ᱵᱟᱝᱟ, ᱜᱚᱰᱷᱚ ᱜᱟᱰᱟ ᱪᱮᱛᱟᱱ ᱨᱮ ᱡᱟᱦᱟᱸ ᱨᱮ ᱱᱟᱦᱟᱜ ᱠᱚ ᱨᱟᱯᱟᱜ ᱵᱟᱲᱟ ᱠᱚᱣᱟ, ᱚᱱᱟ ᱥᱟᱢᱱᱟ ᱨᱮ ᱢᱮᱱᱟᱜᱼᱟ ᱱᱚᱣᱟ ᱫᱚ᱾ ᱚᱱᱟ ᱜᱮᱴ ᱥᱟᱢᱱᱟ ᱨᱮᱜᱮ, ᱚᱱᱟ ᱥᱢᱚᱥᱟᱱ ᱜᱮᱴ ᱥᱟᱢᱱᱟ ᱨᱮᱜᱮ ᱱᱚᱣᱟ ᱫᱚᱠᱟᱱ ᱫᱚ ᱢᱮᱱᱟᱜᱼᱟ᱾ ᱛᱚ ᱪᱮᱫ ᱞᱮᱠᱟ ᱱᱟᱦᱟᱜ ᱨᱮᱴ ᱠᱚ, ᱚᱱᱟ ᱠᱚ ᱞᱟᱹᱭ ᱵᱩᱡᱷᱟᱹᱣ ᱟᱹᱜᱩ ᱥᱮᱱ ᱟᱠᱟᱱᱟ ᱵᱟᱹᱵᱩ ᱟᱡ ᱵᱟᱵᱟ᱾ ᱱᱤᱛᱚᱝ ᱫᱚ ᱛᱟᱵᱚ ᱳᱯᱤ ᱢᱟᱨᱴ ᱥᱟᱢᱱᱟ ᱨᱮ ᱢᱮᱱᱟᱜ ᱞᱮᱭᱟ ᱱᱟᱦᱟᱜ, ᱟᱨ ᱟᱡᱵᱮᱥᱴᱚᱨ ᱠᱚᱫᱚ ᱵᱟᱞᱮ ᱯᱚᱴᱟᱯᱩᱴᱤ ᱞᱮᱱᱟ᱾ ᱱᱚᱰᱮ ᱠᱷᱚᱱ ᱠᱚᱢ ᱫᱟᱢ ᱛᱮ ᱯᱟᱴᱯᱩᱨ ᱨᱮ ᱧᱟᱢᱚᱜ ᱠᱟᱱᱟ ᱛᱟᱵᱚ, ᱚᱱᱟᱛᱮ ᱱᱟᱦᱟᱜ ᱥᱩᱨ ᱠᱷᱚᱱ ᱜᱮ ᱤᱫᱤ ᱦᱩᱭᱩᱜᱼᱟ ᱠᱚᱢ ᱫᱟᱢ ᱛᱮ᱾ ᱟᱨ ᱱᱚᱰᱮ ᱨᱟᱭᱨᱚᱝᱯᱩᱨ ᱨᱮᱫᱚ ᱫᱟᱢ ᱜᱮᱭᱟ, ᱪᱮᱫ ᱞᱮᱠᱟ ᱨᱮᱪᱚ ᱵᱟᱡᱟᱨ ᱤᱫᱤ ᱛᱮ ᱯᱟᱞᱮ᱾ ᱛᱚ ᱵᱟᱹᱵᱩ ᱞᱟᱹᱜᱤᱫ ᱠᱤᱪᱷᱤ ᱜᱟᱱ ᱡᱚᱢᱟᱜ ᱠᱚ ᱤᱫᱤ ᱦᱩᱭᱩᱜᱼᱟ ᱱᱚᱣᱟ ᱳᱯᱤ ᱢᱟᱨᱴ ᱠᱷᱚᱱ᱾ ᱦᱮᱸ ᱪᱮ ᱵᱟᱝ? ᱪᱮᱫ ᱠᱚᱵᱚ ᱤᱫᱤᱭᱟ? ᱢᱟᱹᱝᱠᱤ᱾ ᱟᱨ ᱪᱟᱞᱟᱣ ᱞᱮᱱ ᱜᱮᱵᱚ ᱳᱯᱤ ᱢᱟᱨᱴ ᱛᱮ, ᱟᱨ ᱪᱮᱫ ᱠᱚ ᱡᱚᱢᱟᱜ ᱠᱚ ᱱᱟᱦᱟᱜ ᱠᱤᱨᱤᱧᱮᱜᱼᱟ ᱞᱮ ᱱᱟᱦᱟᱜ᱾ ᱫᱚ ᱟᱹᱰᱤ ᱪᱮᱦᱨᱟ ᱧᱮᱞᱚᱜ ᱠᱟᱱᱟ, ᱞᱟᱭᱤᱴ ᱠᱚ ᱞᱟᱜᱟᱣ ᱟᱠᱟᱱ ᱫᱚ᱾ ᱨᱟᱭᱨᱚᱝᱯᱩᱨ ᱳᱯᱤ ᱢᱟᱨᱴ ᱡᱟ᱾ ᱟᱹᱰᱤ ᱟᱹᱰᱤ ᱥᱟᱨᱦᱟᱣ, ᱚᱱᱟᱜᱮ ᱢᱟᱨᱟᱝ ᱠᱟᱛᱷᱟ, ᱥᱟᱱᱛᱟᱲ ᱛᱮᱠᱚ ᱚᱞ ᱟᱠᱟᱫ ᱛᱟᱵᱚ ᱪᱷᱟᱹᱛᱤᱠ ᱫᱚᱠᱟᱱ ᱨᱮᱦᱚᱸ᱾ ᱟᱨ ᱟᱹᱰᱤ ᱜᱟᱱ ᱱᱚᱰᱮ ᱢᱟᱱᱮ ᱡᱟᱦᱟᱸ ᱠᱚ ᱠᱟᱹᱢᱤ ᱠᱟᱱᱟ ᱠᱚ, ᱱᱚᱰᱮ ᱥᱟᱱᱛᱟᱲ ᱯᱨᱟᱭ ᱢᱮᱱᱟᱜ ᱠᱚᱣᱟ, ᱥᱟᱱᱛᱟᱲ ᱵᱤᱴᱤ ᱠᱚ ᱵᱮᱴᱟ ᱠᱚ᱾ ᱜᱟᱹᱰᱤ ᱯᱟᱨᱠᱤᱝ ᱠᱟᱜ ᱞᱟᱹᱜᱤᱫ ᱮ᱾ ᱵᱩᱨᱩ ᱠᱚᱪᱟ ᱢᱟᱹᱞᱤ ᱵᱟᱦᱟ ᱫᱟᱹᱲᱮᱜᱼᱟ ᱨᱟᱭᱨᱚᱝᱯᱩᱨ ᱨᱮ᱾ ᱟᱨ ᱟᱹᱞᱤᱧ ᱛᱟᱵᱚ ᱱᱚᱣᱟ ᱥᱟᱭᱤᱰ ᱠᱷᱚᱱ ᱦᱟᱱᱟ ᱥᱟᱭᱤᱰ ᱱᱟᱦᱟᱜ ᱮᱠᱞᱟ ᱵᱟᱹᱞᱤᱧ ᱯᱟᱨᱚᱢ ᱫᱟᱲᱮᱭᱟᱜ ᱠᱟᱱᱟ᱾ ᱟᱹᱰᱤ ᱡᱳᱨ ᱵᱚᱛᱚᱨ ᱵᱩᱡᱷᱟᱹᱜᱼᱟ ᱛᱟᱵᱚ᱾ ᱟᱨ ᱵᱟᱹᱵᱩ ᱟᱡ ᱵᱟᱵᱟ ᱦᱮᱡ ᱞᱮᱱᱠᱷᱟᱱ ᱱᱟᱦᱟᱜ ᱢᱮᱨᱚᱢ ᱞᱮᱠᱟᱭ ᱛᱤᱭᱳᱜ ᱤᱫᱤ ᱞᱤᱧᱟ᱾ ᱡᱚᱛᱚ ᱵᱟᱡᱟᱨ ᱨᱮᱜᱮ ᱟᱠᱚᱣᱟᱜ ᱫᱚᱠᱟᱱ ᱥᱟᱢᱱᱟ ᱠᱚᱨᱮ ᱛᱤᱸᱜᱩ ᱞᱮᱠᱷᱟᱱ ᱜᱟᱹᱰᱤ ᱠᱚ ᱟᱹᱲᱤᱥᱚᱜᱼᱟ ᱠᱚ, ᱚᱱᱟᱛᱮ ᱯᱷᱟᱸᱠᱟ ᱫᱷᱟᱨᱟ ᱡᱟᱭᱜᱟ ᱨᱮ ᱛᱤᱸᱜᱩ ᱦᱚᱴᱚ ᱟᱛᱮ ᱱᱟᱦᱟᱜ ᱮ ᱯᱟᱨᱠᱤᱝ ᱠᱟᱜ ᱠᱟᱱᱟ ᱛᱟᱵᱚᱱ᱾ ᱛᱟᱵᱚᱱ ᱱᱟᱜ ᱵᱟᱹᱵᱩ ᱟᱡ ᱟᱭᱳ ᱛᱟᱵᱚᱱ ᱱᱟᱜ ᱥᱚᱯᱤᱝ ᱮᱦᱚᱵ ᱠᱮᱜᱼᱟ᱾ ᱪᱚᱴ ᱪᱚᱴ ᱨᱮᱠᱚ ᱫᱚᱦᱚ ᱠᱟᱜᱼᱟ, ᱵᱟᱭ ᱥᱮᱴᱮᱨᱮᱜᱼᱟ, ᱪᱩᱸᱰᱩᱜ ᱟᱛᱮᱫ ᱮ ᱛᱤᱭᱳᱜᱮᱜᱼᱟ᱾ ଗ୍ରାଉଣ୍ଡ ଫ୍ଲୋରରୁ ଜଣେ ଅଫିସକୁ ବାସ୍କେଟ୍ ନେଇକି ଆସ। ᱤᱱᱟᱹ ᱵᱨᱟᱱᱰ ᱜᱮ᱾ ᱚᱱᱮ ᱟᱢ ᱧᱮᱞᱮᱫᱟ ᱱᱚᱜᱼᱚᱭ᱾ ᱢᱚᱢᱤᱛᱟ᱾ 150, 160 ᱜᱟᱱ᱾ 140᱾ ᱱᱚᱜᱼᱚᱭ ᱱᱤᱭᱟᱹ᱾ ᱵᱚᱱ ᱨᱮᱸᱜᱮᱡ ᱠᱮᱫ ᱠᱤᱱᱟ ᱵᱟᱹᱵᱩ ᱛᱟᱹᱠᱤᱱ ᱫᱚ᱾ ᱟᱨ ᱡᱚᱢᱟᱜ ᱠᱚ ᱱᱟᱥᱛᱟ ᱛᱚᱨᱟᱜ ᱠᱟᱱᱟ ᱨᱟᱥᱛᱟ ᱥᱟᱭᱤᱰ ᱨᱮ ᱴᱷᱮᱞᱟ ᱨᱮ᱾ ᱟᱨ ᱱᱚᱜᱼᱚᱭ ᱱᱚᱣᱟ ᱴᱷᱮᱞᱟ ᱨᱮ ᱱᱟᱦᱟᱜ ᱚᱱᱟᱰᱩᱣᱟ ᱯᱷᱟᱥᱴ ᱯᱷᱩᱰ᱾ ᱠᱟᱨᱛᱤᱠ, ᱦᱮᱸ᱾ ᱞᱚᱞᱚ ᱛᱟᱵᱚᱱ ᱠᱚ ᱚᱰᱚᱠᱮᱜᱼᱟ, ᱞᱚᱞᱚ ᱞᱟᱹᱜᱤᱫ ᱱᱟᱜ ᱥᱤᱵᱤᱞᱟ, ᱚᱱᱟᱛᱮ ᱛᱟᱺᱜᱤ ᱠᱟᱜᱼᱟ ᱞᱮ ᱱᱚᱰᱮ᱾ ᱪᱤᱠᱟᱹᱭᱮᱱ ᱛᱟᱢᱟ ᱵᱟᱹᱵᱩ? ᱵᱟᱵᱟ ᱡᱚᱡᱚᱢ ᱠᱟᱱᱟᱭ᱾ ᱯᱚᱠᱚᱲᱟ ᱡᱚᱢ ᱪᱟᱵᱟᱭᱮᱱᱟ᱾ ᱟᱨ ᱵᱟᱹᱵᱩ ᱫᱚ ᱱᱚᱛᱮ ᱨᱮ ᱡᱚᱡᱚᱢ ᱠᱟᱱᱟᱭ ᱪᱟᱣᱢᱤᱱ᱾ ᱟᱨ ᱢᱤᱫ ᱦᱚᱲ ᱥᱟᱶ ᱞᱮ ᱧᱟᱯᱟᱢ ᱟᱠᱟᱱᱟ, ᱟᱫᱚ ᱟᱹᱣᱨᱤ ᱞᱮ ᱨᱚᱯᱚᱲᱟ᱾ ᱨᱚᱯᱚᱲ ᱞᱮᱱᱠᱷᱟᱱ ᱱᱟᱜ ᱴᱟᱴᱠᱟ ᱜᱮ ᱱᱟᱜ ᱵᱞᱚᱜ ᱨᱤᱧ ᱟᱹᱜᱩᱭᱟ᱾ ᱱᱚᱣᱟ ᱯᱷᱟᱥᱴ ᱯᱷᱩᱰ ᱫᱚᱠᱟᱱ ᱨᱮ ᱛᱟᱵᱚ ᱚᱡᱚᱭ ᱵᱮᱴᱟ ᱥᱟᱶ ᱴᱟᱴᱠᱟ ᱜᱮ ᱧᱟᱯᱟᱢ ᱦᱩᱭᱱᱟ, ᱡᱚᱢ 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 ᱧᱟᱯᱟᱢ᱾ ᱢᱟ᱾ ᱴᱟᱴᱠᱟ ᱜᱮᱞᱮ ᱧᱟᱯᱟᱢᱮᱱᱟ, ᱟᱫᱚ ᱱᱩᱭ ᱫᱚ ᱱᱟᱦᱟᱜ ᱛᱟᱞᱮ ᱫᱟᱹᱭ ᱠᱟᱱᱟᱭ᱾ ᱦᱳᱭ, ᱦᱳᱭ᱾ ᱦᱳᱭ᱾ ᱤᱧ ᱦᱚᱸ ᱥᱚᱨᱮᱱ ᱠᱩᱲᱤ ᱠᱟᱱ ᱫᱚᱧ ᱟᱨ ᱵᱮᱴᱟ ᱦᱚᱸ ᱥᱚᱨᱮᱱ ᱠᱟᱱᱟᱭ, ᱦᱳᱭ, ᱚᱱᱟᱛᱮ ᱟᱨ ᱪᱮᱫ ᱞᱤᱧ ᱢᱮᱱᱟ, ᱱᱚᱣᱟ ᱪᱮᱱᱮᱞ ᱨᱮ ᱱᱚᱝᱠᱟ ᱜᱮ ᱡᱚᱲᱟᱣ ᱛᱟᱦᱮᱱ ᱯᱮ, ᱱᱚᱝᱠᱟ ᱜᱮ ᱦᱤᱡᱩᱜ ᱠᱟᱱ ᱦᱟᱯᱮᱱ ᱫᱤᱱ ᱨᱮ ᱱᱟᱯᱟᱭ ᱱᱟᱯᱟᱭ ᱵᱷᱤᱰᱤᱭᱳ ᱱᱟᱦᱟᱜ ᱦᱤᱡᱩᱜᱼᱟ, ᱦᱮᱸ ᱪᱮ? ᱦᱳᱭ᱾ ᱟᱨ ᱢᱟ ᱱᱚᱣᱟ ᱪᱮᱱᱮᱞ ᱨᱮ ᱡᱚᱲᱟᱣ ᱛᱟᱦᱮᱱ ᱯᱮ, ᱦᱟᱯᱮᱱ ᱫᱤᱱ ᱨᱮ ᱵᱮᱥ ᱵᱮᱥ ᱵᱷᱤᱰᱤᱭᱳ ᱦᱤᱡᱩᱜᱼᱟ ᱫᱟᱹᱭ ᱛᱤᱠᱤᱱᱟᱜ, ᱟᱨ ᱫᱟᱹᱭ ᱛᱤᱠᱤᱱᱟᱜ ᱥᱩᱢᱩᱝ ᱦᱚᱸ ᱱᱟᱜ ᱵᱟᱝᱟ, ᱟᱞᱮᱭᱟᱜ ᱦᱚᱸ᱾ ᱦᱮᱸ᱾ ᱟᱫᱚ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱱᱮᱦᱚᱨ ᱟᱨ ᱟᱨᱫᱟᱥ ᱡᱮ ᱡᱚᱲᱟᱣ ᱛᱟᱦᱮᱱ ᱢᱟ ᱱᱚᱣᱟ ᱪᱮᱱᱮᱞ ᱨᱮ, ᱟᱨ ᱦᱤᱡᱩᱜ ᱠᱟᱱ ᱦᱟᱯᱮᱱ ᱫᱤᱱ ᱨᱮ ᱱᱟᱯᱟᱭ ᱱᱟᱯᱟᱭ ᱵᱷᱤᱰᱤᱭᱳ ᱧᱮᱞ ᱢᱟ᱾ ᱯᱷᱟᱥᱴ ᱴᱟᱭᱤᱢ ᱛᱮᱦᱮᱧ ᱫᱚ ᱛᱟᱵᱚ ᱛᱤᱥ ᱦᱚᱸ ᱯᱷᱮᱥ ᱴᱩ ᱯᱷᱮᱥ ᱫᱚ ᱵᱟᱹᱧ ᱧᱮᱞ ᱟᱠᱟᱫᱟ᱾ ᱴᱟᱴᱠᱟ ᱜᱮᱞᱮ ᱧᱟᱯᱟᱢ ᱮᱱᱟ ᱵᱤᱱ ᱜᱤᱨᱟᱹ ᱯᱮᱲᱟ ᱞᱮᱠᱟ᱾ ᱟᱨ ᱡᱟᱣ ᱧᱮᱯᱮᱞ ᱱᱟᱞᱮ, ᱨᱚᱯᱚᱲ ᱱᱟᱞᱮ ᱵᱮᱥ ᱜᱮ᱾ ᱟᱨ ᱱᱚᱝᱠᱟ ᱜᱮ ᱛᱟᱵᱚ ᱡᱟᱦᱟᱸᱭ ᱠᱚ ᱧᱮᱯᱮᱞ ᱟᱵᱚ, ᱨᱚᱯᱚᱲ ᱢᱟᱵᱚ, ᱟᱵᱚ ᱦᱚᱲ, ᱟᱵᱚ ᱦᱚᱲ ᱱᱤᱭᱟᱹᱛᱮ ᱜᱚᱨᱚᱵᱽ ᱢᱟ ᱵᱟᱪᱮ᱾ ᱵᱟᱝᱜᱮ, ᱵᱟᱝᱜᱮ, ᱜᱚᱨᱚᱵᱽ ᱫᱷᱚᱢᱚᱠ ᱠᱚᱫᱚ ᱵᱟᱹᱱᱩᱜᱼᱟ᱾ ᱦᱮᱸ᱾ ᱠᱷᱟᱹᱞᱤ ᱦᱚᱲ ᱜᱮ ᱱᱟᱦᱟᱜ ᱚᱱᱠᱟ ᱠᱚ ᱩᱭᱦᱟᱹᱨᱟ ᱡᱮ ᱩᱱᱠᱩ ᱫᱚᱠᱚ ᱜᱚᱨᱚᱵᱟ, ᱱᱟᱝᱠᱟ ᱠᱚ ᱜᱚᱨᱚᱵᱟ᱾ ᱟᱫᱚ ᱚᱱᱟ ᱜᱚᱨᱚᱵ ᱠᱚᱫᱚ ᱱᱟᱦᱟᱜ ᱵᱟᱹᱱᱩᱜᱼᱟ᱾ ᱢᱤᱫᱴᱟᱝ ᱠᱟᱛᱷᱟ ᱦᱩᱭᱩᱜ ᱠᱟᱱᱟ, ᱟᱢ ᱵᱟᱢ ᱠᱩᱞᱤᱭᱮ ᱠᱷᱟᱱ ᱚᱠᱟ ᱞᱮᱠᱟ ᱨᱚᱲᱟᱭ? ᱟᱨ ᱟᱯᱱᱟᱨ ᱦᱚᱸ ᱡᱮ ᱵᱟᱝᱟ ᱡᱟᱦᱟᱸᱭ ᱟᱹᱛᱷᱟᱹᱲᱤ ᱛᱮ ᱚᱠᱟ ᱞᱮᱠᱟᱢ ᱨᱚᱲᱟ, ᱡᱮᱢᱚᱱ ᱚᱠᱟ ᱨᱤᱱᱤᱡ ᱠᱟᱱᱟᱢ, ᱪᱮᱠᱟ ᱨᱤᱱᱤᱡ ᱠᱟᱱᱟᱢ, ᱟᱯᱱᱟᱨ ᱠᱚ ᱠᱩᱞᱤ ᱞᱮᱠᱷᱟᱱ ᱱᱤᱦᱟᱹᱛ ᱜᱮᱢ ᱨᱚᱲᱟ᱾ ᱚᱱᱟ ᱦᱤᱥᱟᱹᱵ ᱛᱮ ᱜᱚᱨᱚᱵᱽ ᱫᱷᱚᱢᱚᱠ ᱠᱚᱫᱚ ᱵᱟᱹᱱᱩᱜᱼᱟ᱾ ᱟᱵᱚ ᱱᱤᱨᱡᱟᱞᱟ ᱦᱤᱡᱩᱜ ᱢᱟ, ᱱᱤᱨᱡᱟᱞᱟ ᱯᱚᱨᱮ ᱵᱚᱱ ᱨᱚᱯᱚᱲᱟ᱾ ᱦᱳᱭ᱾ ᱫᱩᱠ ᱥᱩᱠ, ᱦᱮᱸ ᱪᱮ? ᱟᱨ ᱱᱚᱰᱮ ᱪᱮ ᱵᱮᱴᱟ ᱢᱤᱫᱴᱟᱝ ᱢᱚᱡᱟ ᱠᱟᱛᱷᱟ ᱦᱩᱭᱱᱟ, ᱦᱮᱸ? ᱟᱹᱵᱤᱱ ᱢᱟ ᱦᱟᱱᱛᱮ ᱨᱮ ᱯᱚᱠᱚᱲᱟ ᱵᱤᱱ ᱡᱚᱡᱚᱢ ᱠᱟᱱ ᱛᱟᱦᱮᱸᱫ᱾ ᱦᱳᱭ, ᱦᱳᱭ᱾ ᱟᱨ ᱟᱞᱮ ᱱᱚᱛᱮ ᱨᱮ ᱧᱮᱞ ᱧᱚᱜ ᱠᱮᱫ ᱢᱮᱭᱟ᱾ ᱤᱧ ᱦᱚᱸ ᱴᱷᱤᱠᱟᱹ ᱫᱩᱧ ᱴᱷᱤᱠᱟᱹᱭᱮᱫ ᱜᱮᱭᱟ, ᱟᱫᱚ ᱤᱧᱤᱧ ᱢᱮᱱᱮᱫᱼᱟ, ᱤᱧ ᱦᱚᱸ ᱟᱹᱵᱤᱱ ᱞᱮᱠᱟ ᱤᱧ ᱯᱟᱪᱷᱟ ᱵᱟᱠᱚ ᱨᱚᱲᱟ ᱱᱩᱠᱩ ᱫᱚ᱾ ᱚᱱᱟ ᱦᱤᱥᱟᱹᱵ ᱛᱮ ᱜᱟᱹᱰᱤ ᱨᱮ ᱢᱟᱱᱮ ᱧᱮᱞ ᱠᱮᱫ ᱜᱮᱭᱟ, ᱥᱚᱨᱚᱥᱚᱛᱤ ᱥᱚᱛᱭᱚ ᱮᱠᱥᱯᱨᱮᱥ, ᱟᱪᱪᱷᱟᱧ ᱢᱮᱱᱟ, ᱦᱳᱭ ᱥᱮ᱾ ᱚᱱᱟ ᱪᱤᱠᱟᱹ ᱟᱫᱚ ᱱᱟᱦᱟᱜ ᱤᱧ ᱚᱱᱟ ᱵᱟᱝ ᱪᱤᱱᱦᱟᱹᱯ ᱯᱮᱲᱟ ᱞᱮᱠᱟ ᱜᱤᱧ ᱢᱮᱱᱟ, ᱦᱟᱯᱮ ᱤᱧ ᱦᱚᱸ᱾ ᱦᱟᱯᱮ ᱤᱧ ᱦᱚᱸ ᱵᱟᱹᱧ ᱨᱚᱲ ᱦᱟᱛᱟᱲᱟ᱾ ᱦᱳᱭ, ᱯᱟᱪᱷᱮ ᱵᱟᱭ ᱨᱚᱲᱟ, ᱚᱱᱠᱟ ᱢᱚᱱᱮ ᱢᱟ᱾ ᱦᱳᱭ, ᱵᱟᱝᱟ, ᱵᱮᱥ ᱜᱮ ᱨᱚᱯᱚᱲ ᱱᱟᱞᱮ ᱟᱨ ᱥᱟᱹᱜᱟᱹᱭ ᱠᱚᱦᱚᱸ ᱱᱟᱦᱟᱜ ᱧᱟᱢ ᱠᱮᱜᱼᱟ ᱞᱮ, ᱫᱟᱹᱭ ᱟᱨ ᱱᱩᱭ ᱫᱚ ᱱᱟᱦᱟᱜ ᱟᱢ ᱛᱮᱧᱟᱝ, ᱦᱳᱭ ᱥᱮ? ᱦᱚᱸ, ᱱᱩᱭ ᱫᱚ ᱱᱟᱦᱟᱜ ᱛᱮᱧᱟᱝ ᱠᱟᱱᱟᱭ᱾ ᱦᱳᱭ᱾ ᱢᱟ, ᱛᱟᱲᱟᱛᱟᱲᱤ ᱱᱟᱦᱟᱜ ᱛᱮᱧᱟᱝ ᱟᱭ ᱯᱮ, ᱤᱧ ᱯᱟᱦᱴᱟ ᱥᱮᱫ ᱠᱷᱚᱱ ᱡᱟᱦᱟᱸ ᱛᱤᱱᱟᱹᱜ ᱢᱮᱱᱟᱜ ᱯᱮᱭᱟ ᱛᱟᱵᱚᱱ, ᱜᱟᱛᱮ ᱠᱚᱲᱟ ᱟᱨ ᱜᱟᱛᱮ ᱠᱩᱲᱤ ᱠᱚ᱾ ᱦᱳᱭ᱾ ᱦᱳᱭ᱾ ᱴᱷᱤᱠ ᱜᱮᱭᱟ ᱛᱚᱵᱮ ᱵᱮᱴᱟ, ᱢᱟ ᱡᱚᱦᱟᱨ ᱜᱮ, ᱴᱷᱤᱠ ᱜᱮᱭᱟ, ᱡᱚᱦᱟᱨ, ᱡᱚᱦᱟᱨ ᱢᱟ᱾ ᱱᱤᱛᱚᱝ ᱫᱚ ᱛᱟᱵᱚ ᱚᱲᱟᱜ ᱞᱮ ᱥᱮᱴᱮᱨᱮᱱᱟ᱾ ᱟᱨ ᱞᱮᱴ ᱧᱚᱜ ᱮᱱᱟᱞᱮ ᱞᱮᱴ ᱫᱚ᱾ ᱟᱨ ᱡᱟᱦᱟᱸ ᱟᱥᱟ ᱟᱛᱮᱱ ᱞᱮ ᱪᱟᱞᱟᱣ ᱞᱮᱱᱟ ᱡᱟᱦᱟᱱᱟᱜ ᱠᱤᱨᱤᱧ, ᱚᱱᱟ ᱫᱚ ᱵᱟᱞᱮ ᱠᱤᱨᱤᱧ ᱞᱮᱜᱼᱟ ᱛᱟᱵᱚ᱾ ᱨᱟᱭᱨᱚᱝᱯᱩᱨ ᱨᱮ ᱯᱩᱨᱟᱹ ᱨᱮᱴ ᱜᱮᱭᱟ, ᱚᱱᱟ ᱠᱷᱚᱱ ᱵᱮᱥ ᱯᱟᱴᱯᱩᱨ ᱨᱮ, ᱯᱟᱴᱯᱩᱨ ᱜᱚᱫᱟᱢ ᱨᱮ ᱫᱚᱦᱚᱭᱮᱫᱼᱟ ᱠᱚ, ᱚᱸᱰᱮ ᱫᱚ ᱠᱚᱢ ᱜᱮᱭᱟ᱾ ᱚᱱᱟᱛᱮ ᱨᱟᱭᱨᱚᱝᱯᱩᱨ ᱠᱷᱚᱱ ᱫᱚ ᱵᱟᱞᱮ ᱟᱹᱜᱩ ᱞᱮᱜᱼᱟ, ᱯᱟᱴᱯᱩᱨ ᱨᱮᱞᱮ ᱠᱤᱨᱤᱧᱟ ᱢᱮᱱᱛᱮ᱾ ᱟᱞᱮ ᱦᱤᱡᱩᱜ ᱦᱤᱡᱩᱜ ᱛᱮᱜᱮ ᱫᱚᱠᱟᱱ ᱠᱚ ᱵᱚᱱᱫ ᱠᱮᱜᱼᱟ ᱠᱚ ᱜᱚᱫᱟᱢ, ᱚᱱᱟᱛᱮ ᱱᱟᱦᱟᱜ ᱵᱟᱞᱮ ᱟᱹᱜᱩ ᱞᱮᱜᱼᱟ᱾ ᱟᱨ ᱜᱟᱯᱟ ᱢᱮᱭᱟᱝ ᱱᱟᱦᱟᱜ ᱟᱹᱜᱩ ᱦᱩᱭᱩᱜᱼᱟ᱾ ᱟᱨ ᱱᱤᱛᱚᱝ ᱫᱷᱟᱨᱟ ᱜᱮ ᱥᱮᱴᱮᱨᱚᱜ ᱠᱟᱱᱟᱞᱮ ᱛᱟᱵᱚ᱾ ᱟᱨ ᱟᱭᱳ ᱱᱚᱛᱮ ᱨᱮ ᱠᱩᱢᱵᱽᱲᱩᱭᱮᱫᱼᱟᱭ ᱪᱮᱫ ᱪᱚ᱾ ᱪᱮᱫ ᱦᱚᱸ ᱵᱟᱹᱧ ᱠᱩᱢᱵᱽᱲᱩᱭᱮᱫᱼᱟ᱾ ᱚ ᱦᱚᱸ, ᱦᱚᱨᱞᱤᱠᱥ ᱮ ᱧᱩᱭᱮᱫᱼᱟ᱾ ᱟᱨ ᱠᱟᱹᱡ ᱮ ᱢᱚᱴᱟ ᱧᱚᱜᱚᱜ ᱠᱟᱱᱟ᱾ ᱢᱮᱨᱚᱢ ᱜᱩᱯᱤ ᱵᱟᱭ ᱫᱟᱲᱮᱭᱟᱠᱚ ᱠᱟᱱᱟ, ᱵᱟᱠᱷᱟᱱ ᱡᱟᱹᱥᱛᱤ ᱟᱞᱚᱢ ᱢᱚᱴᱟᱜᱼᱟ, ᱵᱟᱢ ᱠᱩᱫᱟᱹᱣ ᱫᱟᱲᱮᱭᱟᱠᱚᱣᱟ᱾ ᱡᱟᱝ ᱠᱮᱴᱮᱡᱚᱜᱼᱟ᱾ ᱟᱨ ᱱᱚᱛᱮ ᱨᱮ ᱥᱤᱨᱤᱭᱟᱞ ᱪᱟᱹᱞᱩ ᱟᱠᱟᱱᱟ, ᱵᱟᱵᱟᱡ ᱵᱟᱵᱟ ᱵᱷᱚᱠᱛᱚ᱾ ᱧᱮᱞᱮ ᱯᱮ᱾ ᱟᱞᱮ ᱵᱟᱹᱵᱩ ᱫᱚ ᱦᱚᱲ ᱠᱚ ᱵᱮᱨᱮᱫ ᱵᱟᱲᱟᱭᱮᱫ ᱠᱚᱣᱟ᱾ ᱟᱨ ᱵᱟᱹᱵᱩ ᱫᱚ ᱡᱟᱦᱟᱸᱭ ᱠᱚ ᱡᱟᱹᱯᱤᱫ ᱟᱠᱟᱫᱼᱟ ᱠᱚ, ᱩᱱᱠᱩ ᱠᱚ ᱵᱮᱨᱮᱫ ᱵᱟᱲᱟᱭᱮᱫ ᱠᱚᱣᱟ᱾ ᱱᱤᱛᱚᱝ ᱫᱚ ᱟᱡ ᱛᱮᱦᱮᱧ ᱟᱹᱣᱨᱤ ᱡᱟᱹᱯᱤᱫ ᱫᱚᱭ, ᱚᱱᱟ ᱠᱷᱟᱹᱛᱤᱨ᱾ ᱵᱷᱟᱞᱮ ᱢᱮ᱾ ᱟᱨ ᱡᱚᱛᱚ ᱦᱚᱲ ᱫᱟᱠᱟ ᱠᱚ ᱡᱚᱢ ᱠᱮᱜᱼᱟ, ᱟᱞᱮ ᱜᱮ ᱱᱟᱦᱟᱜ ᱞᱮ ᱛᱟᱭᱚᱢ ᱟᱠᱟᱱᱟ᱾ ᱪᱚᱞᱚ ᱛᱟᱦᱞᱮ, ᱪᱮᱫ ᱮᱢ ᱩᱛᱩ ᱟᱠᱟᱫᱼᱟ? ᱞᱟᱹᱭ ᱧᱚᱜ ᱢᱮ᱾ ᱢᱟᱞᱦᱟᱱ ᱟᱹᱞᱩ᱾ ᱦᱚᱸ, ᱥᱤᱵᱤᱞ ᱠᱟᱱᱟ ᱪᱮ ᱵᱟᱝ? ᱟᱨ ᱟᱴᱮᱫ ᱠᱚᱫᱚ ᱯᱩᱨᱟᱹ ᱨᱮᱰᱤ ᱟᱠᱟᱱᱟ ᱛᱟᱵᱚ, ᱦᱟᱱᱮ ᱵᱟᱵᱟ ᱦᱟᱜ ᱟᱴᱮᱫ, ᱩᱱᱤ ᱜᱤᱫᱽᱨᱟᱹ ᱦᱟᱜ ᱱᱚᱜᱼᱚᱭ ᱱᱩᱭᱟᱜ ᱛᱟᱵᱚ, ᱦᱟᱱᱮ ᱟᱭᱳᱣᱟᱜ᱾ ᱱᱤᱛᱚᱜ ᱫᱚ ᱟᱵᱚ ᱫᱟᱠᱟ ᱵᱚ ᱡᱚᱢ ᱧᱚᱜ ᱞᱮᱜᱮ᱾ ᱮᱦᱮ, ᱦᱟᱱᱮ ᱫᱟᱜ ᱮ ᱧᱩᱨᱮᱜᱼᱟ᱾ ᱦᱮᱸ, ᱵᱟᱠᱷᱟᱱ ᱵᱟᱯᱮ ᱯᱟᱹᱛᱭᱟᱹᱜᱼᱟ᱾ ᱪᱟᱞᱟᱜ ᱟᱢ ᱪᱮ ᱵᱟᱢ ᱪᱟᱞᱟᱜᱼᱟ? ᱦᱟᱱᱮ᱾ ᱟᱨ ᱴᱮᱱᱴ ᱞᱮ ᱥᱟᱵ ᱟᱠᱟᱫ ᱜᱟᱯᱟ᱾ ᱴᱮᱱᱴ ᱠᱚ ᱥᱟᱵ ᱟᱠᱟᱫ ᱜᱟᱯᱟ, ᱫᱟᱜ ᱮ ᱧᱩᱨᱮᱜᱼᱟ ᱱᱤᱛᱚᱝ᱾ ᱱᱤᱛᱚᱜ ᱨᱮ ᱦᱩᱱᱟᱹᱝ ᱞᱚᱰ ᱞᱮ ᱢᱮᱱᱮᱫ ᱛᱟᱦᱮᱱ, ᱜᱟᱯᱟ ᱥᱤᱢ ᱨᱟᱜ ᱛᱮ ᱦᱩᱱᱟᱹᱝ ᱩᱴᱷᱟᱹᱣ ᱱᱚᱝᱠᱟᱭ ᱫᱟᱜ ᱠᱷᱟᱱ ᱫᱚ ᱞᱮ ᱟᱨ ᱪᱮᱫ ᱞᱮ ᱪᱤᱠᱟᱹ ᱫᱟᱲᱮᱭᱟᱜᱼᱟ? ᱥᱯᱚᱴ ᱦᱚᱸ ᱵᱟᱝ ᱦᱩᱭᱩᱜᱼᱟ ᱫᱟᱜ ᱠᱷᱟᱱᱮ᱾ ᱟᱨ ᱫᱟᱜᱮᱜᱼᱟᱭ ᱟᱨ ᱛᱚᱵᱮ᱾ ᱫᱟᱜ ᱢᱟᱜᱮ᱾ ᱯᱩᱨᱟᱹ ᱡᱷᱤᱯᱤᱨ ᱡᱷᱤᱯᱤᱨ᱾ ᱚᱱᱟ ᱨᱟᱪᱟ ᱠᱚ ᱚᱫᱟ ᱜᱚᱫ ᱮᱱᱟ᱾ ᱱᱤᱛᱚᱜ ᱫᱟᱠᱟ ᱞᱩ ᱩᱛᱟᱹᱨ ᱦᱩᱭᱩᱜᱼᱟ᱾ ᱞᱚᱜᱚᱱ ᱦᱤᱡᱩᱜ ᱢᱮ ᱦᱳᱭ᱾ ᱥᱮᱴᱮᱨ ᱮᱱᱟ ᱵᱚ ᱠᱤᱪᱮᱱ ᱨᱩᱢ ᱛᱮ᱾ ᱫᱮᱥᱤ ᱠᱤᱪᱮᱱ ᱨᱩᱢ ᱟᱵᱚᱣᱟᱜ ᱫᱚ᱾ ᱩᱛᱩ ᱢᱟᱲᱟᱝ ᱧᱮᱞ ᱦᱩᱭᱩᱜᱼᱟ, ᱛᱟᱨᱯᱚᱨᱮ ᱚᱱᱟ ᱦᱤᱥᱟᱹᱵ ᱛᱮ ᱫᱟᱠᱟ ᱞᱩ ᱦᱩᱭᱩᱜᱼᱟ᱾ ᱟᱹᱞᱩ ᱟᱨ ᱢᱟᱞᱦᱟᱱ, ᱴᱷᱤᱠ ᱜᱮᱭᱟ᱾ ᱟᱨ ᱱᱚᱰᱮ ᱥᱟᱨᱮᱡ ᱟᱠᱟᱱᱟ ᱛᱩᱲᱤ ᱟᱲᱟᱜ᱾ ᱛᱟᱵᱚ ᱟᱹᱬᱤᱡ ᱫᱟᱠᱟ, ᱯᱟᱛᱲᱟ ᱫᱟᱠᱟ᱾ ᱧᱚᱜ ᱞᱮᱜᱮ ᱵᱚᱱ ᱱᱤᱛᱚᱝ ᱫᱚ᱾ ᱟᱨ ᱡᱚᱢ ᱦᱩᱭᱩᱜᱼᱟ, ᱫᱟᱜ ᱠᱚ ᱧᱩᱨᱮᱜᱼᱟᱭ᱾ ᱟᱨ ᱨᱮᱭᱟᱲ ᱨᱮᱭᱟᱲ ᱡᱟᱹᱯᱤᱫ ᱦᱩᱭᱩᱜᱼᱟ ᱢᱟᱨᱟᱝ ᱫᱷᱟᱨᱟ ᱛᱷᱟᱹᱨᱤ ᱨᱮ᱾ ᱪᱚᱠᱞᱮᱴ ᱛᱟᱭ ᱞᱮᱠᱷᱟᱭᱮᱜᱼᱟ, ᱵᱟᱡᱟᱨ ᱠᱷᱚᱱ ᱞᱮ ᱟᱹᱜᱩ ᱛᱚᱨᱟ ᱟᱠᱟᱫ ᱫᱚ᱾ ᱛᱤᱱᱟᱹᱜ ᱴᱤ ᱢᱮᱱᱟᱜᱼᱟ ᱵᱟ? ᱟᱴᱴᱤ᱾ ᱰᱮᱭᱨᱤ ᱢᱤᱞᱠ ᱟᱨ ᱯᱷᱟᱭᱤᱵᱷ ᱥᱴᱟᱨ ᱯᱷᱮᱵᱟᱨᱮᱴ ᱪᱚᱠᱞᱮᱴ ᱛᱟᱭ᱾ 10᱾ ᱟᱨ ᱱᱚᱰᱮ ᱛᱟᱵᱚ ᱮᱱᱟᱝᱟᱜ ᱦᱟᱹᱠᱩ ᱩᱛᱩ ᱢᱮᱱᱟᱜᱼᱟ ᱠᱚᱢ ᱫᱷᱟᱨᱟ᱾ ᱢᱟᱱᱮ ᱱᱚᱣᱟ ᱠᱚ ᱡᱚᱢ ᱠᱟᱜ ᱦᱩᱭᱩᱜᱼᱟ᱾ ᱜᱚᱡ ᱵᱟᱵᱟ ᱛᱟᱺᱜᱤ ᱧᱚᱜ ᱦᱩᱭᱩᱜ ᱠᱟᱱᱟ, ᱢᱤᱫ ᱫᱷᱟᱣ ᱛᱮ ᱱᱟᱦᱟᱜ ᱞᱤᱧ ᱡᱚᱢ ᱜᱚᱫᱟ᱾ ᱟᱨ ᱱᱤᱛᱚᱜ ᱫᱟᱜ ᱧᱩᱨᱮᱜᱼᱟᱭ᱾ ᱟᱨ ᱜᱟᱹᱰᱤ ᱨᱮ ᱪᱮᱫ ᱠᱚ ᱢᱮᱱᱟᱜᱼᱟ, ᱚᱱᱟ ᱠᱚᱭ ᱟᱬᱜᱚ ᱠᱟᱜ ᱠᱟᱱᱟ᱾ ᱛᱟᱵᱚ ᱞᱚᱦᱚᱫᱚᱜᱼᱟ ᱱᱟᱦᱟᱜ, ᱥᱟᱣᱩᱱᱰ ᱠᱚ ᱵᱟᱨᱦᱮ ᱨᱮᱜᱮ ᱢᱮᱱᱟᱜᱼᱟ, ᱚᱱᱟ ᱠᱚᱭ ᱠᱷᱟᱹᱲ ᱠᱟᱜ ᱠᱟᱱᱟ᱾ ᱟᱨ ᱦᱚᱨᱚᱵᱚᱨᱚ ᱡᱚᱛᱚᱣᱟᱜ ᱞᱮ ᱠᱷᱟᱹᱲ ᱠᱟᱫᱟ, ᱡᱚᱱᱚᱜ ᱠᱚ, ᱠᱷᱟᱹᱧᱪᱤ ᱠᱚ ᱞᱚᱦᱚᱫᱚᱜᱼᱟ ᱥᱮ᱾ ᱟᱨ ᱯᱩᱨᱟᱹ ᱯᱩᱨᱟᱹ ᱫᱟᱜ ᱮ ᱧᱩᱨᱮᱜᱼᱟ᱾ ᱞᱟᱹᱴᱩ ᱫᱚ ᱞᱟᱹᱴᱩ ᱜᱮ᱾ ᱟᱨ ᱡᱚᱛᱚ ᱦᱚᱲ ᱡᱚᱢ ᱠᱟᱛᱮᱱ ᱜᱤᱛᱤᱡ ᱵᱟᱲᱟᱭᱮᱱᱟ ᱠᱚ, ᱟᱞᱮ ᱜᱮ ᱱᱟᱦᱟᱜ ᱵᱟᱹᱠᱤ ᱢᱮᱱᱟᱜ ᱞᱮᱭᱟ᱾ ᱟᱫᱚ ᱜᱟᱹᱰᱤ ᱨᱮ ᱫᱮᱡ ᱞᱮᱱᱠᱷᱟᱱ, ᱢᱟᱱᱮ ᱛᱮᱦᱮᱧ ᱜᱮ ᱚᱠᱟ ᱞᱮᱠᱟ ᱨᱮ ᱪᱚᱝ ᱱᱚᱣᱟ ᱢᱤᱫ ᱥᱟᱭᱤᱰ ᱵᱚᱦᱚᱜ ᱦᱟᱹᱥᱩᱧ ᱠᱟᱱᱟ᱾ ᱛᱚ ᱞᱚᱜᱚᱱ ᱫᱷᱟᱨᱟ ᱡᱚᱢ ᱠᱟᱛᱮᱧ ᱡᱟᱹᱯᱤᱫ ᱦᱩᱭᱩᱜᱼᱟ᱾ ᱛᱚ ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱣ ᱠᱮᱜᱼᱟᱹᱧ, ᱪᱮᱫᱟᱜ ᱪᱮ ᱚᱡᱚᱭ ᱵᱮᱴᱟ ᱥᱟᱶ ᱧᱟᱯᱟᱢ ᱦᱩᱭᱱᱟ᱾ ᱟᱨ ᱢᱟᱱᱮ ᱫᱚᱦᱟ ᱵᱚᱦᱟ, ᱫᱚᱦᱟ ᱵᱚᱦᱟ, ᱟᱡ ᱞᱮᱠᱟ ᱦᱚᱸᱧ ᱧᱮᱞᱮᱭᱟ, ᱵᱟᱝ ᱞᱮᱠᱟ ᱦᱚᱸ ᱵᱟᱝ, ᱟᱡ ᱞᱮᱠᱟ ᱦᱚᱸᱧ ᱧᱮᱞᱮᱭᱟ, ᱵᱟᱝ ᱞᱮᱠᱟ ᱦᱚᱸ ᱵᱟᱝ᱾ ᱚᱱᱠᱟ ᱚᱱᱠᱟᱛᱮ ᱪᱤᱱᱦᱟᱹᱯ ᱮᱱᱟᱞᱮ, ᱨᱚᱯᱚᱲ ᱮᱱᱟᱞᱮ ᱵᱮᱥ ᱜᱮ᱾ ᱱᱮᱣᱛᱟ ᱟᱠᱟᱫ ᱠᱚᱣᱟᱹᱧ ᱛᱟᱵᱚ ᱥᱟᱱᱫᱟ ᱥᱯᱚᱴ ᱨᱮ, ᱦᱤᱡᱩᱜ ᱠᱷᱟᱱ, ᱦᱤᱡᱩᱜ ᱟᱠᱚ ᱱᱟᱦᱟᱜ, ᱢᱮᱛᱟ ᱟᱠᱟᱫ ᱠᱚᱣᱟᱹᱧ᱾ ᱛᱚ ᱦᱤᱡᱩᱜ ᱠᱷᱟᱱ ᱢᱟᱠᱚ ᱱᱟᱦᱟᱜ ᱟᱹᱰᱤ ᱨᱟᱹᱥᱠᱟᱹ ᱜᱮ᱾ ᱟᱨ ᱦᱤᱡᱩᱜ ᱯᱮ ᱜᱮ ᱱᱟᱦᱟᱜ ᱵᱮᱴᱟ, ᱵᱷᱤᱰᱤᱭᱳ ᱛᱮᱦᱚᱸᱧ ᱢᱮᱛᱟᱢ ᱠᱟᱱᱟ ᱟᱨ ᱥᱟᱹᱨᱤ ᱛᱮᱦᱚᱸᱧ ᱱᱮᱣᱛᱟ ᱟᱠᱟᱫ ᱢᱮᱭᱟ᱾ ᱦᱤᱡᱩᱜ ᱯᱮ ᱱᱟᱦᱟᱜ, ᱟᱨ ᱡᱟᱦᱟᱸᱭ ᱜᱮ ᱱᱟᱦᱟᱜ ᱵᱷᱤᱰᱤᱭᱳ ᱯᱮ ᱧᱮᱞᱮᱜᱼᱟ, ᱡᱚᱛᱚ ᱦᱚᱲ ᱦᱤᱡᱩᱜ ᱯᱮ ᱛᱟᱵᱚ 31 ᱛᱟᱹᱨᱤᱠᱷ ᱥᱟᱱᱰᱟ ᱥᱯᱚᱴ ᱯᱟᱛᱟ ᱛᱮ᱾ ᱯᱨᱮᱢ ᱫᱟᱫᱟ, ᱡᱟᱦᱟᱸᱭ ᱫᱚ ᱨᱚᱵᱤ ᱢᱟᱨᱰᱤ, ᱟᱨ ᱥᱚᱝᱠᱚᱨ ᱫᱟᱫᱟ, ᱡᱟᱦᱟᱸᱭ ᱫᱚ ᱵᱷᱤᱞᱤᱭᱟᱱ ᱱᱟᱦᱟᱜ ᱪᱚᱨᱚᱠ ᱪᱤᱠᱟᱹᱲ ᱨᱤᱱᱤᱡ᱾ ᱟᱭᱳ, ᱚᱠᱟᱨᱮ ᱢᱮᱱᱟᱢᱟ? ᱤᱧ ᱜᱮ ᱟᱢᱤᱡ ᱵᱮᱴᱟ, ᱪᱮᱫ ᱞᱮᱠᱟ ᱰᱟᱭᱞᱚᱜᱟ? ᱪᱮᱫ ᱞᱮᱠᱟ ᱟᱨ ᱪᱮᱫ ᱞᱮᱠᱟ ᱱᱟᱦᱟᱜ ᱮ ᱰᱟᱭᱞᱚᱜᱽ ᱞᱮᱜᱼᱟ ᱚᱱᱟ ᱯᱷᱤᱞᱢ ᱠᱚᱨᱮ, ᱵᱟᱹᱧ ᱩᱭᱦᱟᱹᱨ ᱫᱟᱲᱮᱭᱟᱜᱼᱟ᱾ ᱥᱚᱞᱢᱟ ᱫᱚ ᱤᱧᱤᱡ ᱠᱟᱱᱟᱭ᱾ ᱟᱭᱳ, ᱥᱟᱺᱜᱤᱧ ᱥᱮᱨᱢᱟ ᱨᱮ ᱢᱮᱱᱟᱢ ᱠᱷᱟᱱ ᱱᱚᱛᱮ ᱠᱚᱭᱚᱜᱤᱧ ᱢᱮ, ᱵᱟᱹᱦᱩ ᱥᱟᱶ ᱧᱟᱯᱟᱢ ᱠᱟᱹᱧ ᱢᱮ᱾ ᱥᱚᱞᱢᱟ ᱫᱚ ᱤᱧᱤᱡ ᱠᱟᱱᱟ᱾ ᱩᱱᱤ ᱫᱚ ᱡᱟᱦᱟᱸᱭ ᱞᱟᱸᱫᱟᱭ ᱫᱚᱭ, ᱩᱱᱤ ᱥᱚᱝᱠᱚᱨ ᱫᱟᱫᱟ ᱦᱤᱡᱩᱜ ᱠᱟᱱᱟᱭ᱾ ᱟᱨ ᱯᱨᱮᱢ ᱫᱟᱫᱟ ᱢᱟ ᱤᱧᱤᱡ ᱮᱠ ᱱᱚᱢᱵᱚᱨ ᱯᱷᱮᱵᱟᱨᱟᱭᱤᱴ ᱦᱤᱨᱳ ᱠᱟᱱᱟᱭ, ᱯᱷᱟᱥᱴ᱾ ᱢᱟᱱᱮ ᱡᱟᱦᱟᱸᱭ ᱱᱟᱦᱟᱜ ᱟᱵᱚ ᱯᱷᱮᱵᱟᱨᱟᱭᱤᱴ ᱟᱠᱟᱫ ᱠᱚᱣᱟ ᱟᱵᱚ ᱦᱤᱨᱳ ᱠᱚ ᱛᱟᱵᱚ, ᱟᱞᱵᱚᱢ ᱦᱤᱨᱳ ᱠᱚ, ᱵᱟᱝᱢᱟ ᱯᱷᱤᱞᱢ ᱦᱤᱨᱳ ᱠᱚ, ᱤᱧᱤᱡ ᱯᱷᱮᱵᱟᱨᱟᱭᱤᱴ ᱦᱤᱨᱳ ᱫᱚ, ᱟᱞᱵᱚᱢ ᱦᱤᱨᱳ ᱫᱚ ᱯᱨᱮᱢ ᱫᱟᱫᱟ ᱜᱮ᱾ ᱩᱱᱤᱭᱟᱜ ᱜᱮ ᱯᱷᱟᱥᱴ ᱥᱟᱱᱛᱟᱞᱤ ᱯᱷᱤᱞᱢ ᱠᱚᱧ ᱧᱮᱞ ᱟᱠᱟᱫᱼᱟ ᱛᱟᱵᱚ, ᱪᱚᱨᱚᱠ ᱪᱤᱠᱟᱹᱲ, ᱚᱸᱰᱮ ᱠᱷᱚᱱ ᱜᱤᱧ ᱯᱷᱮᱵᱟᱨᱟᱭᱤᱴ ᱩᱛᱟᱹᱨ ᱟᱠᱟᱫᱮᱭᱟ᱾ ᱛᱚ ᱴᱷᱤᱠ ᱜᱮᱭᱟ, ᱚᱱᱮ ᱚᱱᱠᱟ ᱱᱟᱦᱟᱜ᱾ ᱦᱟᱭ, ᱞᱟᱸᱜᱟᱭᱮᱱᱟᱹᱧ᱾ ᱱᱤᱛᱚᱜ ᱫᱚ ᱫᱟᱠᱟ ᱡᱚᱢ ᱠᱟᱛᱮᱱ ᱡᱟᱹᱯᱤᱫ ᱦᱩᱭᱩᱜᱼᱟ᱾ ᱛᱤᱨᱮ ᱦᱤᱡᱩᱜ ᱠᱟᱱᱟ ᱩᱱᱤ ᱦᱚᱸ, ᱞᱚᱜᱚᱱ ᱦᱚᱸ ᱵᱟᱭ ᱦᱤᱡᱩᱜ ᱠᱟᱱᱟ, ᱤᱧ ᱱᱚᱛᱮ ᱨᱮᱸᱜᱮᱡ ᱤᱧ ᱠᱟᱱᱟ᱾ ᱟᱨ ᱢᱮᱱᱟ ᱠᱚ ᱡᱟᱶᱟᱭ ᱠᱚᱫᱚ ᱠᱚ ᱛᱟᱺᱜᱤ ᱧᱚᱜ ᱠᱚᱣᱟ ᱫᱟᱠᱟ ᱡᱚᱢ ᱫᱚ᱾ ᱟᱨ ᱱᱚᱜᱼᱚᱭ ᱛᱮ ᱥᱤᱸᱫᱩᱨ ᱵᱟᱝᱛᱮ ᱵᱮᱥ ᱦᱚᱸ ᱵᱟᱭ ᱧᱮᱧᱮᱞ ᱠᱟᱱᱟ᱾ ᱛᱚ ᱟᱹᱣᱨᱤ ᱱᱟᱦᱟᱜ ᱞᱮ ᱵᱷᱟᱸᱰᱟᱱ ᱯᱷᱩᱨᱪᱟᱹ ᱵᱟᱲᱟᱜ, ᱚᱱᱟᱛᱮ ᱱᱟᱦᱟᱜ ᱥᱤᱸᱫᱩᱨ ᱠᱚ ᱞᱟᱜᱟᱣ ᱵᱟᱭ ᱜᱟᱱᱚᱜ ᱠᱟᱱ ᱜᱮᱭᱟ᱾ ᱚᱠᱚᱭ ᱠᱚ ᱱᱟᱦᱟᱜ ᱯᱮ ᱵᱟᱝᱠᱷᱟᱱ ᱯᱮ ᱢᱮᱱᱟ, "ᱪᱮᱫ ᱠᱷᱟᱹᱛᱤᱨ ᱦᱤᱞᱤ ᱥᱤᱸᱫᱩᱨ ᱵᱟᱢ ᱞᱟᱜᱟᱣᱮᱜᱼᱟ?" ᱦᱚᱯᱚᱱ ᱟᱭᱳ ᱵᱚᱸᱜᱟ ᱟᱠᱟᱱᱟ, ᱚᱱᱟ ᱠᱷᱟᱹᱛᱤᱨ ᱜᱮ ᱱᱟᱦᱟᱜ ᱵᱟᱞᱮ ᱞᱟᱜᱟᱣᱮᱜᱼᱟ ᱥᱤᱸᱫᱩᱨ ᱠᱚ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱤᱝᱠᱟᱹ ᱜᱮ ᱛᱟᱵᱚ᱾ ᱧᱟᱯᱟᱢ ᱟᱵᱚ ᱱᱮᱠᱥᱴ ᱵᱞᱚᱜ ᱨᱮ᱾ ᱛᱮᱦᱮᱧ ᱞᱟᱹᱜᱤᱫ ᱫᱚ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾